ᱥᱟᱹᱜᱩᱱ ᱫᱟᱨᱟᱢ᱾ ᱛᱚ ᱛᱮᱦᱮᱧᱟᱜ ᱱᱚᱣᱟ ᱞᱟᱭᱤᱵᱷ ᱥᱴᱨᱤᱢ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚᱵᱚᱱ ᱜᱟᱞᱢᱟᱨᱟᱜᱼᱟ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱥᱚᱯᱚᱛ ᱜᱨᱚᱦᱚᱱᱮ ᱦᱟᱛᱟᱣ ᱠᱮᱫᱟ ᱦᱚᱞᱟᱱᱚᱜ᱾ ᱟᱨ ᱪᱮᱫ ᱠᱚᱭᱮ ᱮᱞᱟᱱ ᱠᱮᱫᱟ, ᱪᱮᱫ ᱠᱚᱭ ᱪᱮᱠᱟ ᱠᱮᱫᱟ, ᱚᱱᱟ ᱠᱚ ᱵᱟᱠᱷᱨᱟ ᱛᱮᱜᱮ ᱠᱟᱹᱴᱤᱡ ᱵᱚᱱ ᱜᱟᱞᱢᱟᱨᱟᱣ ᱧᱚᱜᱚᱜᱼᱟ ᱛᱮᱦᱮᱧᱟᱜ ᱱᱚᱣᱟ ᱞᱟᱭᱤᱵᱷ ᱥᱴᱨᱤᱢ ᱵᱷᱤᱰᱤᱭᱳ ᱨᱮ᱾ ᱟᱫᱚ ᱫᱮᱞᱟ ᱵᱚᱱ ᱞᱟᱭᱤᱵᱷ ᱨᱮ ᱦᱤᱡᱩᱜ ᱛᱟᱵᱚᱱ ᱯᱮ ᱟᱨ ᱟᱵᱚ ᱵᱚᱱ ᱜᱟᱞᱢᱟᱨᱟᱜᱼᱟ᱾ ᱛᱚᱵᱮ ᱜᱟᱛᱮ ᱠᱚ, ᱪᱚᱞᱚ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱟᱨ ᱢᱤᱫ ᱦᱚᱲᱮᱢ ᱦᱮᱡ ᱠᱟᱱ ᱛᱟᱵᱚᱱᱟ, ᱚᱠᱚᱭᱴᱟᱜ ᱠᱟᱱ ᱪᱚᱢ, ᱞᱟᱹᱭ ᱢᱮ, ᱪᱮᱫ ᱞᱮᱠᱟ ᱢᱮᱱᱟᱢᱟ? ᱢᱚᱡᱽ ᱵᱟᱲᱟ ᱜᱮᱭᱟᱢ ᱥᱮ ᱵᱟᱝ? ᱛᱚᱵᱮ ᱜᱟᱛᱮ ᱠᱚ, ᱪᱟᱞᱟᱣᱮᱱ ᱵᱤᱫᱷᱟᱱ ᱥᱚᱵᱷᱟ ᱤᱞᱮᱠᱥᱚᱱ ᱥᱮ ᱵᱤᱫᱷᱟᱱ ᱥᱚᱵᱷᱟ ᱵᱟᱪᱷᱱᱟᱣ ᱥᱮ ᱪᱩᱱᱟᱣ ᱡᱟᱦᱟᱸ ᱦᱩᱭᱮᱱ, ᱚᱱᱟ ᱨᱮᱫᱚ ᱡᱷᱟᱲᱠᱷᱚᱸᱰ ᱨᱮ ᱤᱱᱰᱤᱭᱟ ᱜᱟᱴᱵᱚᱱᱫᱷᱚᱱ ᱯᱩᱨᱱ ᱵᱚᱦᱩᱢᱚᱛ ᱛᱮᱠᱚ ᱞᱟᱦᱟᱭᱮᱱᱟ᱾ ᱟᱨ ᱞᱟᱦᱟ ᱠᱟᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱦᱮᱢᱚᱱᱛ ᱥᱚᱨᱮᱱ ᱢᱩᱠᱷᱭᱚᱢᱚᱱᱛᱨᱤ ᱥᱚᱯᱚᱛ ᱜᱨᱚᱦᱚᱱ ᱦᱚᱸᱭ ᱦᱟᱛᱟᱣ ᱠᱮᱫᱟ᱾ ᱟᱫᱚ ᱞᱟᱜᱟᱛᱟᱨ ᱵᱟᱨ ᱫᱚᱢ ᱢᱩᱠᱷᱭᱚᱢᱚᱱᱛᱨᱤ ᱯᱟᱫ ᱦᱟᱛᱟᱣ ᱠᱮᱫᱟᱭ ᱦᱮᱢᱚᱱᱛ ᱥᱚᱨᱮᱱ᱾ ᱟᱨ ᱱᱚᱣᱟ ᱫᱚ ᱢᱤᱫᱴᱮᱱ ᱞᱟᱜᱟᱛᱟᱨ ᱨᱮᱭᱟᱜ ᱨᱮᱠᱚᱨᱰ ᱮ ᱵᱮᱱᱟᱣ ᱠᱮᱫᱟ, ᱡᱟᱦᱟᱸ ᱫᱚ 24 ᱥᱟᱞ ᱵᱷᱤᱛᱨᱤ ᱨᱮ ᱚᱠᱚᱭᱴᱟᱜ ᱦᱚᱸ ᱨᱮᱠᱚᱨᱰ ᱵᱟᱠᱚ ᱵᱮᱱᱟᱣ ᱟᱠᱟᱫ ᱛᱟᱦᱮᱱᱟ᱾ ᱟᱹᱰᱤ ᱢᱚᱡᱽ ᱠᱟᱛᱷᱟ᱾ ᱡᱷᱟᱲᱠᱷᱚᱸᱰ ᱨᱮ ᱮᱦᱚᱵ ᱠᱷᱚᱱ ᱥᱤᱵᱩ ᱥᱚᱨᱮᱱ, ᱦᱮᱢᱚᱱᱛ ᱥᱚᱨᱮᱱ ᱟᱡ ᱵᱟᱵᱟ, ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱵᱮᱱᱟᱣ ᱠᱟᱛᱮ ᱟᱹᱰᱤ ᱜᱟᱱᱮ ᱥᱚᱝᱜᱷᱚᱨᱥ ᱠᱮᱫᱟ᱾ ᱟᱨ ᱥᱚᱝᱜᱷᱚᱨᱥ ᱠᱟᱛᱮ ᱡᱷᱟᱲᱠᱷᱚᱸᱰ ᱨᱟᱡᱽ ᱮ ᱟᱞᱟᱜᱽ ᱠᱮᱫᱟ ᱵᱤᱦᱟᱨ ᱠᱷᱚᱱ᱾ ᱟᱨ ᱱᱤᱛᱚᱜ ᱚᱱᱟ ᱨᱮᱭᱟᱜ ᱟᱥᱚᱞ ᱡᱚ ᱛᱮ ᱟᱡ ᱨᱮᱱ ᱠᱚᱲᱟ ᱠᱚ, ᱥᱮ ᱟᱡᱨᱮᱱ ᱠᱤᱢᱤᱱ ᱠᱚ, ᱱᱩᱠᱩ ᱠᱚᱠᱚ ᱡᱚᱢᱮᱫ ᱠᱟᱱᱟ᱾ ᱦᱟᱞᱟᱸᱠᱤ ᱟᱡ ᱫᱚ ᱞᱟᱹᱲᱦᱟᱹᱭᱮᱱᱟᱭ, ᱟᱡ ᱫᱚ ᱵᱟᱭ ᱨᱟᱡᱽ ᱫᱟᱲᱮᱭᱟᱫᱟ, ᱢᱮᱱᱠᱷᱟᱱ ᱟᱡᱨᱮᱱ ᱠᱚᱲᱟ ᱱᱤᱛᱚᱜ ᱮ ᱨᱟᱡᱮᱫ ᱠᱟᱱᱟ᱾ ᱱᱚᱣᱟ ᱫᱚ ᱟᱹᱰᱤ ᱜᱚᱨᱵ ᱠᱤ ᱵᱟᱛ ᱠᱟᱱᱟ᱾ ᱚᱱᱟ ᱛᱮᱠᱚ ᱢᱮᱱᱟ, ᱤᱱᱛᱤᱡᱟᱨ ᱠᱟ ᱯᱷᱚᱞ ᱢᱤᱴᱷᱟ ᱦᱳᱛᱟ ᱦᱮ᱾ ᱟᱨ ᱱᱤᱛᱚᱜ ᱥᱤᱵᱩ ᱥᱚᱨᱮᱱ ᱦᱚᱸ ᱟᱡ ᱡᱤᱣᱮᱫ ᱛᱟᱦᱮᱱ ᱨᱮᱜᱮᱭ ᱧᱮᱞ ᱠᱮᱫᱟ ᱪᱮᱫ ᱞᱮᱠᱟ ᱤᱧᱨᱮᱱ ᱯᱚᱨᱤᱵᱟᱨ ᱠᱚ ᱨᱟᱡᱽ ᱯᱟᱴ ᱮᱫᱟ᱾ ᱛᱚᱵᱮ ᱦᱮᱢᱚᱱᱛ ᱥᱚᱨᱮᱱ ᱥᱟᱹᱨᱤᱜᱮ ᱩᱱᱤ ᱥᱚᱯᱚᱛ ᱜᱨᱚᱦᱚᱱ ᱦᱟᱛᱟᱣ ᱥᱟᱶ ᱛᱮᱜᱮ ᱟᱡ ᱞᱟᱦᱟᱨᱮ ᱪᱮᱫ ᱠᱚᱭ ᱣᱟᱫᱟ ᱞᱮᱫᱟ, ᱚᱱᱟ ᱠᱚᱨᱮ ᱴᱷᱟᱯ ᱴᱷᱟᱯ ᱢᱚᱦᱚᱨᱮ ᱞᱟᱜᱟᱣ ᱮᱫᱟ᱾ ᱥᱟᱱᱟᱢ ᱠᱷᱚᱱ ᱢᱟᱲᱟᱝ ᱨᱮ ᱢᱟᱭᱭᱟ ᱥᱚᱢᱢᱟᱱ ᱭᱳᱡᱚᱱᱟ ᱡᱟᱦᱟᱸᱭ ᱢᱮᱱ ᱞᱮᱫᱼᱟ ᱰᱤᱥᱮᱢᱵᱚᱨ ᱪᱟᱸᱫᱚ ᱠᱷᱚᱱ 2500 ᱠᱚ ᱧᱟᱢᱟ, ᱚᱱᱟᱨᱮ ᱢᱚᱦᱚᱨᱮ ᱞᱟᱜᱟᱣ ᱠᱮᱫᱟ᱾ ᱤᱥᱠᱮ ᱵᱟᱫ JPSC ᱯᱚᱨᱤᱠᱪᱷᱟ, ᱚᱱᱟ ᱠᱚᱨᱮ ᱦᱚᱸ ᱢᱚᱦᱚᱨᱮ ᱞᱟᱜᱟᱣ ᱠᱟᱫᱟᱭ᱾ ᱟᱨ ᱢᱤᱫᱴᱮᱱ ᱚᱜᱽᱱᱤᱵᱤᱨ ᱥᱟᱭᱱᱤᱠ ᱡᱟᱦᱟᱸᱭ ᱜᱚᱡ ᱮᱱ, ᱩᱱᱤ ᱦᱚᱞᱟᱱᱚᱜ ᱜᱮ 10 ᱞᱟᱠᱷ ᱴᱟᱠᱟ ᱨᱮᱭᱟᱜ ᱪᱮᱠ ᱠᱚ ᱮᱢᱟᱣᱟᱫᱮᱭᱟ᱾ ᱟᱨ ᱩᱱᱠᱩᱣᱟᱜ ᱯᱚᱨᱤᱵᱟᱨ ᱨᱮᱱ ᱟᱡ ᱵᱚᱭᱦᱟ ᱢᱤᱫᱴᱮᱱ ᱥᱚᱨᱠᱟᱨᱤ ᱱᱚᱠᱨᱤ ᱠᱚ ᱮᱢᱟᱣᱟᱫᱮᱭᱟ ᱯᱩᱨᱟᱹ ᱛᱚᱛᱠᱟᱞ ᱜᱮ᱾ ᱱᱚᱜᱼᱚᱭ ᱱᱚᱣᱟ ᱠᱚᱭ ᱠᱟᱹᱢᱤ ᱠᱮᱫᱟ᱾ ᱟᱥᱟᱢ ᱨᱮ ᱢᱮᱱᱟᱜ ᱠᱚ ᱟᱹᱫᱤᱵᱟᱹᱥᱤ ᱠᱚ, ᱡᱟᱦᱟᱸᱭ ᱫᱚ ᱟᱹᱫᱤᱵᱟᱹᱥᱤ ᱨᱮᱭᱟᱜ ᱫᱟᱨᱡᱟ ᱵᱟᱠᱚ ᱧᱟᱢ ᱟᱠᱟᱫ ᱟᱥᱟᱢ ᱨᱮ, ᱚᱸᱰᱮᱱᱤᱡ ᱥᱚᱨᱠᱟᱨ ᱵᱟᱭ ᱮᱢᱟᱣᱟᱠᱚ ᱠᱟᱱᱟ, ᱩᱱᱠᱩ ᱞᱟᱹᱜᱤᱫ ᱦᱚᱸᱭ ᱠᱚᱢᱤᱴᱤ ᱜᱚᱴᱷᱚᱱ ᱠᱟᱫᱟ, ᱚᱸᱰᱮ ᱠᱳᱞᱮᱫ ᱠᱚᱣᱟ᱾ ᱟᱨ ᱩᱱᱠᱩ ᱧᱟᱢ ᱠᱟᱛᱮ ᱚᱸᱰᱮ ᱚᱫᱷᱤᱠᱟᱨ ᱠᱚ ᱮᱢᱟᱣᱟᱠᱚᱣᱟ᱾ ᱥᱚᱨᱠᱟᱨ ᱴᱷᱮᱱ ᱚᱱᱟ ᱨᱮᱭᱟᱜ ᱮ ᱟᱵᱮᱫᱚᱱᱟ ᱥᱮ ᱪᱮᱫ ᱮ ᱪᱤᱠᱟᱹᱭᱟ, ᱪᱟᱞᱟᱣ ᱠᱟᱛᱮ ᱚᱱᱟ ᱫᱚ ᱵᱩᱡᱩᱜᱚᱜᱼᱟ᱾ ᱛᱚᱵᱮ ᱡᱷᱟᱲᱠᱷᱚᱸᱰ ᱨᱮ ᱱᱤᱛᱚᱜ ᱛᱤᱱᱟᱹᱜ ᱢᱚᱡᱽ ᱥᱮ ᱛᱤᱱᱟᱹᱜ ᱵᱮᱥ ᱮ ᱪᱟᱞᱟᱣ ᱵᱮᱱᱟᱣᱟ, ᱚᱱᱟ ᱫᱚ ᱦᱮᱢᱚᱱᱛ ᱥᱚᱨᱮᱱᱮ ᱵᱟᱲᱟᱭᱟ᱾ ᱡᱩᱫᱤ ᱢᱚᱡᱽ ᱵᱟᱭ ᱪᱟᱞᱟᱣᱟ, ᱛᱚᱵᱮ ᱫᱚ ᱢᱩᱥᱠᱤᱞ ᱨᱮ ᱯᱟᱲᱟᱜᱼᱟ᱾ ᱱᱤᱛᱚᱜ ᱵᱤᱯᱚᱠᱷ ᱠᱚᱦᱚᱸ ᱠᱚ ᱢᱮᱱᱫᱟ, ᱴᱷᱤᱠ ᱜᱮᱭᱟ, ᱡᱤᱛᱟᱹᱣ ᱮᱱᱟᱭ, ᱯᱩᱨᱱ ᱵᱚᱦᱩᱢᱚᱛ ᱛᱮ ᱢᱩᱠᱷᱭᱚᱢᱚᱱᱛᱨᱤ ᱵᱮᱱᱟᱣ ᱮᱱᱟᱭ, ᱟᱭᱟᱜ ᱪᱮᱫ ᱠᱚᱭ ᱣᱟᱫᱟᱣ ᱠᱟᱜᱼᱟ, ᱚᱱᱟᱭ ᱯᱩᱨᱟᱹᱣ ᱡᱮᱢᱚᱱ᱾ ᱟᱨ ᱵᱟᱭ ᱯᱩᱨᱟᱹᱣᱟ ᱥᱮ ᱵᱟᱭ ᱠᱟᱹᱢᱤ ᱠᱷᱟᱱ ᱫᱚ ᱵᱤᱯᱚᱠᱷ ᱦᱚᱸ ᱟᱞᱮ ᱛᱤᱸᱜᱩ ᱢᱮᱱᱟᱜ ᱞᱮᱭᱟ ᱩᱱᱤᱭᱟᱜ ᱵᱤᱨᱳᱫᱷ ᱞᱟᱹᱜᱤᱫ ᱛᱮ᱾ ᱟᱫᱚ ᱱᱤᱛᱚᱜ ᱡᱷᱟᱲᱠᱷᱚᱸᱰ ᱞᱟᱹᱜᱤᱫ ᱯᱟᱥᱮᱡ ᱢᱚᱡᱽ ᱜᱮᱭ ᱠᱟᱹᱢᱤᱭᱟ, ᱚᱱᱠᱟ ᱵᱩᱡᱷᱟᱹᱜ ᱠᱟᱱᱟ᱾ ᱟᱨ ᱢᱚᱡᱽ ᱠᱟᱹᱢᱤ ᱨᱮᱭᱟᱜ ᱢᱤᱫᱴᱮᱱ ᱟᱨᱦᱚᱸ ᱠᱟᱛᱷᱟ ᱠᱟᱱᱟ, ᱱᱤᱛᱚᱜ ᱫᱚ ᱵᱟᱱᱟᱨ ᱯᱚᱨᱤᱵᱟᱨ, ᱵᱟᱱᱟᱨ ᱡᱩᱨᱤᱯᱟᱹᱨᱤ ᱨᱟᱡᱽᱱᱤᱛᱤ ᱠᱤᱱ ᱠᱟᱹᱢᱤᱭᱮᱫ ᱠᱟᱱᱟ ᱚᱱᱟ ᱤᱭᱟᱹᱛᱮ᱾ ᱪᱮᱫᱟᱜ ᱥᱮ ᱜᱚᱜᱚ ᱦᱚᱲ ᱫᱚ ᱛᱷᱚᱲᱟ ᱠᱚ ᱵᱟᱲᱟᱭ ᱜᱮᱭᱟᱵᱚᱱ, ᱩᱱᱠᱩ ᱡᱟᱦᱟᱱᱟᱜ ᱠᱚ ᱢᱮᱱ ᱠᱷᱟᱱ ᱚᱱᱟ ᱫᱚᱠᱚ ᱯᱩᱨᱟᱹᱣ ᱨᱮᱭᱟᱜ ᱜᱮᱠᱚ ᱠᱩᱨᱩᱢᱩᱴᱩᱭᱟ᱾ ᱚᱱᱟᱛᱮ ᱵᱟᱱᱟ ᱦᱚᱲ ᱢᱮᱱᱟᱜ ᱠᱤᱱ ᱛᱮ ᱯᱟᱥᱮᱡ ᱱᱤᱭᱟᱹ ᱫᱚᱢ ᱟᱨᱦᱚᱸ ᱢᱚᱡᱽ ᱛᱮ ᱨᱟᱡᱽᱯᱟᱴ ᱠᱤᱱ ᱪᱟᱹᱞᱩ ᱫᱟᱲᱮᱭᱟᱜᱼᱟ᱾ ᱟᱨ ᱛᱤᱱᱟᱹᱜ ᱥᱚᱨᱠᱟᱨᱤ ᱱᱚᱠᱨᱤ ᱠᱷᱟᱹᱞᱤ ᱯᱚᱫᱽ ᱢᱮᱱᱟᱜᱼᱟ, ᱚᱱᱟ ᱠᱚ ᱯᱮᱨᱮᱡ ᱨᱮᱭᱟᱜ ᱦᱚᱸ ᱟᱹᱰᱤ ᱩᱥᱟᱹᱨᱟ ᱜᱮ ᱠᱩᱨᱩᱢᱩᱴᱩᱭᱮᱫ ᱠᱟᱱᱟ᱾ ᱟᱨ ᱚᱱᱟ ᱠᱚᱦᱚᱸᱭ ᱯᱮᱨᱮᱡᱟ᱾ ᱟᱫᱚ ᱟᱵᱚ ᱛᱤᱱᱟᱹᱜ ᱢᱮᱱᱟᱜ ᱵᱚᱱᱟ ᱯᱟᱵᱽᱞᱤᱠ ᱥᱮ ᱛᱤᱱᱟᱹᱜ ᱠᱟᱨᱭᱚᱠᱚᱨᱛᱟ ᱡᱷᱟᱲᱠᱷᱚᱸᱰ ᱢᱩᱠᱛᱤ ᱢᱳᱨᱪᱟ ᱨᱮᱱ ᱢᱮᱱᱟᱜ ᱠᱚᱣᱟ, ᱩᱱᱠᱩ ᱦᱚᱸ ᱠᱩᱨᱩᱢᱩᱴᱩᱭ ᱦᱩᱭᱩᱜ ᱛᱟᱠᱚᱣᱟ ᱡᱟᱦᱟᱸ ᱡᱟᱭᱜᱟ ᱨᱮ ᱫᱷᱟᱨᱟᱛᱟᱞ ᱨᱮ ᱠᱟᱹᱢᱤ ᱟᱹᱜᱩᱭ ᱞᱟᱹᱜᱤᱫ ᱛᱮ ᱦᱟᱨ ᱪᱷᱮᱛᱨᱚ ᱨᱮ ᱠᱟᱨᱭᱚᱠᱚᱨᱛᱟ ᱠᱚ ᱢᱮᱱᱟᱜ ᱠᱚᱣᱟ, ᱩᱱᱠᱩ ᱫᱷᱮᱭᱟᱱ ᱮᱢᱚᱜ ᱦᱩᱭᱩᱜ ᱛᱟᱠᱚᱣᱟ᱾ ᱚᱠᱟᱨᱮ ᱪᱮᱫ ᱡᱟᱹᱨᱩᱲᱚᱜᱼᱟ, ᱚᱠᱟᱨᱮ ᱱᱟᱦᱟᱨ ᱡᱟᱹᱨᱩᱲᱚᱜᱼᱟ, ᱚᱠᱟᱨᱮ ᱟᱦᱟᱨ ᱡᱟᱹᱨᱩᱲᱚᱜᱼᱟ, ᱚᱠᱟᱨᱮ ᱜᱟᱹᱰᱭᱟᱹ ᱡᱟᱹᱨᱩᱲᱚᱜᱼᱟ, ᱥᱮ ᱚᱠᱟᱨᱮ ᱡᱟᱦᱮᱨ ᱛᱷᱟᱱ ᱵᱟᱝ ᱜᱷᱮᱨᱟᱣ ᱠᱟᱱᱟ, ᱚᱠᱟᱨᱮ, ᱥᱟᱱᱟᱢ ᱪᱷᱮᱛᱨᱚ ᱨᱮ ᱧᱮᱧᱮᱞ ᱦᱩᱭᱩᱜ ᱛᱤᱧᱟᱹ᱾ ᱧᱮᱧᱮᱞ ᱦᱩᱭᱩᱜ ᱛᱟᱠᱚᱣᱟ, ᱵᱤᱥᱮᱥ ᱠᱟᱛᱮ ᱫᱚ ᱠᱟᱨᱭᱚᱠᱚᱨᱛᱟ᱾ ᱠᱟᱨᱭᱚᱠᱚᱨᱛᱟ ᱡᱩᱫᱤ ᱩᱱᱤ ᱫᱷᱟᱹᱨᱤᱡ ᱵᱟᱠᱚ ᱯᱳᱸᱣᱪᱷᱟᱣᱟ, ᱛᱚᱵᱮ ᱫᱚ ᱵᱟᱝ ᱦᱩᱭ ᱫᱟᱲᱮᱭᱟᱜᱼᱟ ᱪᱮᱫ ᱠᱟᱹᱢᱤ ᱦᱚᱸ᱾ ᱟᱫᱚ ᱜᱟᱛᱮ ᱠᱚ, ᱛᱮᱦᱮᱧ ᱟᱹᱰᱤ ᱨᱟᱹᱥᱠᱟᱹ ᱨᱮ ᱢᱮᱱᱟᱜ ᱠᱚᱣᱟ ᱥᱚᱨᱮᱱ ᱯᱚᱨᱤᱵᱟᱨ᱾ ᱟᱨ ᱥᱚᱨᱮᱱ ᱯᱚᱨᱤᱵᱟᱨ ᱨᱮᱭᱟᱜ ᱢᱤᱫᱴᱮᱱ ᱟᱝ ᱜᱮ, ᱢᱤᱫᱴᱮᱱ ᱵᱷᱟᱜᱽ ᱜᱮ ᱵᱮᱨᱟᱹᱥᱠᱟᱹ ᱨᱮ ᱦᱮᱱᱟᱜᱼᱟ᱾ ᱩᱱᱤ ᱫᱚ ᱥᱤᱛᱟ ᱥᱚᱨᱮᱱᱮ ᱦᱩᱭᱩᱜ ᱠᱟᱱᱟ, ᱡᱟᱦᱟᱸᱭ ᱫᱚ ᱫᱩᱨᱜᱟ ᱥᱚᱨᱮᱱ ᱨᱮᱱ ᱚᱲᱟᱜ ᱦᱚᱲ ᱟᱨ ᱩᱱᱤ ᱨᱮᱱ ᱵᱟᱨᱭᱟ ᱠᱩᱲᱤ ᱜᱤᱫᱽᱨᱟᱹ᱾ ᱵᱤᱫᱷᱟᱱ ᱥᱚᱵᱷᱟ ᱪᱩᱱᱟᱣ ᱨᱮ ᱦᱟᱨᱟᱣ ᱮᱱᱟ, ᱞᱳᱠ ᱥᱚᱵᱷᱟ ᱪᱩᱱᱟᱣ ᱨᱮᱦᱚᱸᱭ ᱦᱟᱨᱟᱣ ᱮᱱᱟ᱾ ᱟᱨ ᱱᱤᱛᱚᱜ ᱫᱚ ᱩᱱᱤ ᱫᱚ ᱵᱤᱡᱮᱯᱤ ᱨᱮ ᱥᱮᱱ ᱠᱟᱛᱮ ᱜᱮ ᱥᱟᱱᱟᱢ ᱦᱟᱞ ᱠᱟᱱᱟᱭ᱾ ᱟᱨ ᱚᱱᱟ ᱮᱦᱥᱟᱥ ᱦᱮᱡ ᱟᱭ ᱠᱟᱱᱟ ᱥᱮ ᱵᱟᱝ ᱦᱮᱡ ᱟᱭ ᱠᱟᱱᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱱᱤᱛᱚᱜ ᱡᱟᱦᱟᱸ ᱵᱟᱵᱟᱣᱟᱜ ᱥᱚᱢᱯᱚᱛᱤ ᱥᱮ ᱵᱟᱵᱟᱣᱟᱜ ᱡᱟᱦᱟᱸ ᱵᱮᱱᱟᱣᱟᱜ ᱡᱟᱭᱜᱟ ᱡᱚᱢᱤᱱ, ᱚᱱᱟ ᱠᱷᱚᱱ ᱱᱤᱛᱚᱜ ᱮ ᱵᱮᱫᱟᱠᱷᱟᱞ ᱟᱠᱟᱱᱟ᱾ ᱟᱨ ᱚᱱᱟ ᱵᱮᱫᱟᱠᱷᱟᱞ ᱨᱮᱭᱟᱜ ᱢᱩᱠᱷᱭᱚ ᱠᱟᱨᱚᱱ ᱫᱚ ᱟᱡ ᱛᱮᱜᱮ᱾ ᱟᱫᱚ ᱱᱚᱣᱟ ᱠᱚᱫᱚ ᱦᱩᱫᱤᱥ ᱧᱟᱢ ᱡᱟᱹᱨᱩᱲ ᱠᱟᱱ ᱛᱟᱭᱟ᱾ ᱟᱨ ᱱᱤᱛᱚᱜ ᱮ ᱦᱟᱨᱟᱣ ᱮᱱᱟ ᱵᱟᱨ ᱫᱚᱢ, ᱛᱚᱵᱮ ᱵᱤᱡᱮᱯᱤ ᱨᱮ ᱛᱤᱱᱟᱹᱜ ᱢᱟᱱ ᱢᱟᱱᱚᱛ ᱠᱚ ᱮᱢᱟᱭᱟ, ᱚᱱᱟ ᱫᱚ ᱩᱱᱤᱜᱮᱭ ᱵᱩᱡᱽ ᱫᱟᱲᱮᱭᱟᱜ ᱠᱟᱱᱟ᱾ ᱯᱞᱟᱥ ᱪᱟᱢᱯᱟᱭ ᱥᱚᱨᱮᱱ ᱠᱚᱞᱦᱟᱱ ᱴᱟᱭᱜᱟᱨ, ᱟᱨ ᱩᱱᱤ ᱢᱟ ᱴᱟᱭᱜᱟᱨ ᱠᱟᱱ ᱜᱮᱭᱟ, ᱚᱱᱟᱛᱮ ᱴᱟᱭᱜᱟᱨ ᱞᱮᱠᱟᱜᱮ ᱡᱤᱛᱟᱹᱣ ᱮᱱᱟᱭ᱾ ᱱᱚᱣᱟ ᱢᱟ ᱟᱹᱰᱤ ᱵᱷᱟᱜᱮ ᱠᱟᱛᱷᱟ ᱠᱟᱱᱟ᱾ ᱟᱫᱚ ᱡᱤᱛᱟᱹᱣ ᱠᱟᱛᱮ ᱨᱮᱦᱚᱸ ᱩᱱᱤᱭᱟᱜ ᱩᱱᱟᱹᱜ ᱢᱟᱱ ᱥᱚᱢᱢᱟᱱ ᱫᱚ ᱵᱟᱹᱱᱩᱜᱼᱟ, ᱪᱮᱫᱟᱜ ᱥᱮ ᱩᱱᱤ ᱠᱚᱞᱦᱟᱱ ᱪᱷᱮᱛᱨᱚ ᱨᱮ ᱡᱚᱛᱚ ᱡᱤᱛᱟᱹᱣ ᱨᱮᱭᱟᱜ ᱢᱚᱛᱞᱚᱵ ᱛᱟᱦᱮᱸ ᱞᱮᱱ ᱛᱟᱭᱟ, ᱢᱮᱱᱠᱷᱟᱱ ᱵᱟᱭ ᱡᱤᱛᱟᱹᱣ ᱫᱟᱲᱮᱭᱟᱫᱟ, ᱥᱮ ᱚᱸᱰᱮᱱ ᱠᱚ ᱟᱨ ᱵᱤᱫᱷᱟᱭᱚᱠ ᱵᱟᱠᱚ ᱡᱤᱛᱟᱹᱣ ᱫᱟᱲᱮᱭᱟᱫᱟ᱾ ᱚᱱᱟ ᱤᱭᱟᱹᱛᱮ ᱩᱱᱤᱭᱟᱜ ᱡᱟᱦᱟᱸ ᱢᱟᱱ ᱢᱟᱱᱚᱛ ᱦᱩᱭᱩᱜ ᱨᱮᱭᱟᱜ ᱛᱟᱦᱮᱸ ᱠᱟᱱᱟ, ᱚᱱᱟ ᱢᱟᱱ ᱢᱟᱱᱚᱛ ᱫᱚ ᱵᱟᱭ ᱧᱟᱢᱟ᱾ ᱚᱱᱟᱛᱮ ᱱᱩᱠᱤᱱ ᱵᱟᱱᱟᱨ ᱦᱚᱲ ᱟᱨᱦᱚᱸ ᱡᱷᱟᱲᱠᱷᱚᱸᱰ ᱢᱩᱠᱛᱤ ᱢᱳᱨᱪᱟ ᱨᱮᱠᱤᱱ ᱣᱟᱯᱟᱥᱚᱜ ᱠᱟᱱᱟ ᱥᱮᱠᱤᱱ ᱪᱤᱠᱟᱹᱜ ᱠᱟᱱᱟ, ᱱᱚᱣᱟ ᱫᱚ ᱛᱟᱭᱱᱚᱢ ᱛᱮᱭᱟᱜ ᱵᱷᱤᱰᱤᱭᱳ ᱠᱚᱨᱮ ᱵᱚᱱ ᱵᱟᱲᱟᱭ ᱧᱟᱢᱟ ᱱᱟᱦᱟᱜ᱾ ᱯᱷᱤᱞᱦᱟᱞ ᱫᱚ ᱩᱱᱠᱤᱱ ᱞᱟᱹᱜᱤᱫ ᱪᱮᱫ ᱵᱟᱠᱚ ᱢᱮᱱᱟ, ᱥᱤᱨᱯᱤᱧ ᱡᱷᱤᱡ ᱜᱮᱭᱟ᱾ ᱡᱷᱟᱲᱠᱷᱚᱸᱰ ᱢᱩᱠᱛᱤ ᱢᱳᱨᱪᱟ ᱨᱮᱫᱚ ᱩᱱᱠᱤᱱᱟᱜ ᱥᱤᱨᱯᱤᱧ ᱡᱷᱤᱡ ᱜᱮᱭᱟ, ᱦᱮᱡ ᱦᱚᱸᱠᱤᱱ ᱦᱮᱡ ᱫᱟᱲᱮᱭᱟᱜᱼᱟ, ᱠᱳᱭ ᱨᱳᱠ ᱴᱳᱠ ᱵᱟᱹᱱᱩᱜ ᱛᱟᱹᱠᱤᱱᱟ᱾ ᱟᱫᱚ ᱦᱤᱡᱩᱜ ᱠᱤᱱ ᱥᱮ ᱵᱟᱹᱠᱤᱱ ᱦᱤᱡᱩᱜᱼᱟ, ᱚᱱᱟ ᱫᱚ ᱟᱹᱠᱤᱱ ᱠᱤᱱ ᱵᱟᱲᱟᱭᱟ᱾ ᱡᱩᱫᱤ ᱱᱚᱰᱮ ᱵᱟᱹᱲᱤᱡ ᱠᱤᱱ ᱵᱩᱡᱷᱟᱹᱣ ᱠᱟᱜ ᱠᱷᱟᱡ ᱫᱚ ᱵᱟᱹᱠᱤᱱ ᱦᱮᱡ ᱨᱩᱣᱟᱹᱲᱚᱜᱼᱟ᱾ ᱟᱨᱦᱚᱸ ᱡᱩᱫᱤ ᱟᱹᱠᱤᱱᱟᱜ ᱜᱟᱹᱞᱛᱤ ᱠᱤᱱ ᱮᱦᱥᱟᱥ ᱠᱷᱟᱡ, ᱢᱟᱹᱯᱤ ᱠᱤᱱ ᱠᱚᱭ ᱠᱷᱟᱱ, ᱛᱚᱵᱮ ᱫᱚᱠᱤᱱ ᱦᱮᱡ ᱫᱟᱲᱮᱭᱟᱜᱼᱟ᱾ ᱛᱚᱵᱮ ᱜᱟᱛᱮ ᱠᱚ, ᱱᱚᱜᱼᱚᱭ ᱱᱚᱝᱠᱟ ᱨᱟᱡᱽᱱᱤᱛᱤ ᱨᱮ ᱦᱟᱱᱛᱮ ᱱᱟᱛᱮ ᱦᱩᱭᱩᱜ ᱜᱮᱭᱟ᱾ ᱟᱨ ᱱᱚᱣᱟ ᱫᱚ ᱱᱤᱭᱚᱢ ᱠᱟᱹᱱᱩᱱ ᱠᱚ ᱵᱮᱱᱟᱣ ᱴᱷᱤᱠ ᱠᱟᱫᱟ, ᱠᱳᱭ ᱨᱳᱠ ᱴᱳᱠ ᱵᱟᱹᱱᱩᱜᱼᱟ᱾ ᱟᱢ ᱡᱟᱦᱟᱸᱴᱟᱜ ᱯᱟᱨᱴᱤ ᱨᱮᱜᱮᱢ ᱪᱟᱞᱟᱣ ᱫᱟᱲᱮᱭᱟᱜᱼᱟ, ᱡᱟᱦᱟᱸᱴᱟᱜ ᱯᱟᱨᱴᱤ ᱨᱮᱜᱮ ᱥᱮᱱ ᱠᱟᱛᱮᱢ ᱠᱟᱹᱢᱤ ᱫᱟᱲᱮᱭᱟᱜ, ᱠᱳᱱᱳ ᱢᱟᱱᱟ ᱵᱟᱨᱚᱱ ᱫᱚ ᱵᱟᱹᱱᱩᱜ ᱟᱱᱟᱝ᱾ ᱢᱮᱱᱠᱷᱟᱱ ᱵᱤᱥᱮᱥ ᱠᱟᱛᱮ ᱱᱤᱛᱚᱜ ᱡᱟᱦᱟᱸ ᱧᱮᱞᱚᱜᱚᱜ ᱠᱟᱱᱟ, ᱡᱷᱟᱲᱠᱷᱚᱸᱰ ᱨᱮ ᱟᱭᱢᱟ ᱯᱤᱪᱷᱲᱟ ᱦᱩᱣᱟ ᱢᱮᱱᱟᱜᱼᱟ᱾ ᱪᱟᱞᱟᱣᱮᱱ 5 ᱵᱚᱪᱷᱚᱨ, 2019 ᱠᱷᱚᱱ 2024 ᱫᱷᱟᱹᱨᱤᱡ ᱛᱮ ᱚᱱᱠᱟ ᱠᱳᱱᱳ ᱠᱟᱹᱢᱤ ᱵᱟᱝ ᱦᱩᱭ ᱞᱮᱱᱟ᱾ ᱟᱫᱚ ᱵᱟᱝ ᱦᱩᱭᱩᱜ ᱨᱮᱭᱟᱜ ᱠᱟᱨᱚᱱ ᱫᱚ 2 ᱵᱚᱪᱷᱚᱨ ᱥᱮ 2 ᱵᱚᱪᱷᱚᱨ ᱢᱟ क्या हो गया भाई? ᱱᱚᱣᱟ ᱞᱟᱭᱤᱵᱷ ᱵᱷᱤᱰᱤᱭᱳ ᱪᱤᱠᱟᱹᱭᱮᱱᱟ, ᱵᱟᱹᱧ ᱵᱩᱡᱽ ᱫᱟᱲᱮᱭᱟᱜ ᱠᱟᱱᱟ᱾